ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱣᱟ ᱡᱟᱦᱟᱸ ᱥᱟᱱᱛᱟᱲᱤ ᱵᱟᱝᱞᱟ ᱤᱝᱞᱤᱥ ᱰᱤᱠᱥᱱᱟᱨᱤ, ᱢᱮᱱᱫᱚ ᱯᱮ ᱯᱟᱹᱨᱥᱤ ᱡᱟᱦᱟᱸ ᱟᱹᱲᱟᱹ ᱢᱩᱨᱟᱹᱭ ᱵᱚᱱ ᱜᱟᱞᱢᱟᱨᱟᱣ ᱥᱮ ᱱᱚᱣᱟ ᱡᱟᱦᱟᱸ ᱵᱚᱱ ᱧᱮᱞᱮᱫ ᱠᱟᱱᱟ, ᱛᱚ ᱱᱚᱣᱟ ᱠᱚᱫᱚ ᱠᱚᱨᱟᱣ ᱦᱩᱭᱩᱜ ᱠᱟᱱᱟ ᱞᱟᱭᱤᱯᱷ ᱥᱟᱭᱮᱱᱥ, ᱡᱟᱦᱟᱸ ᱫᱚ 10 ᱪᱟᱱᱟᱪ ᱨᱮᱱ ᱯᱟᱹᱴᱷᱩᱣᱟᱹ ᱠᱚ ᱥᱮ 12 ᱪᱟᱱᱟᱪ ᱨᱮᱱ ᱡᱟᱦᱟᱸ ᱯᱟᱹᱴᱷᱩᱣᱟᱹ ᱠᱚ ᱥᱟᱭᱮᱱᱥ ᱛᱮᱵᱚᱱ ᱯᱟᱲᱦᱟᱜ ᱠᱟᱱ ᱛᱟᱵᱚᱱᱟ᱾ ᱛᱚ ᱡᱟᱦᱟᱸ ᱵᱟᱨ ᱯᱚᱨᱚᱵᱚᱨᱛᱤ ᱠᱷᱮᱛᱨᱮ ᱡᱟᱦᱟᱸ ᱜᱨᱮᱡᱩᱭᱮᱥᱚᱱ ᱵᱚᱱ ᱯᱟᱲᱦᱟᱜᱼᱟ ᱥᱟᱭᱮᱱᱥ ᱵᱟᱠᱷᱨᱟ ᱛᱮ, ᱛᱚ ᱱᱚᱣᱟ ᱤᱫᱤ ᱠᱟᱛᱮ ᱠᱚᱛᱚᱠ ᱜᱩᱞᱟᱹ ᱡᱟᱦᱟᱸ ᱞᱟᱭᱤᱯᱷ ᱥᱟᱭᱮᱱᱥ ᱨᱮᱱᱟᱜ ᱡᱟᱦᱟᱸ ᱱᱚᱰᱮ ᱠᱚᱛᱚᱠ ᱜᱩᱞᱟᱹ ᱢᱮᱱᱟᱜ ᱟᱠᱟᱫᱟ, ᱟᱨ ᱤᱝᱞᱤᱥ ᱛᱮ ᱟᱨ ᱵᱟᱝᱞᱟ ᱛᱮ ᱪᱮᱫ ᱠᱚ ᱢᱮᱛᱟᱜ ᱠᱟᱱᱟ, ᱚᱱᱟ ᱫᱚ ᱥᱟᱱᱛᱟᱲᱤ ᱛᱮ, ᱚᱱᱟ ᱠᱚᱜᱮ ᱱᱚᱰᱮ ᱵᱚᱱ ᱜᱟᱞᱢᱟᱨᱟᱣ ᱮᱫᱟ᱾ ᱛᱚ ᱱᱚᱣᱟ ᱠᱚᱫᱚ ᱡᱟᱦᱟᱸᱭ 10 ᱪᱟᱱᱟᱪ ᱨᱮᱱ ᱯᱟᱹᱴᱷᱩᱣᱟᱹ ᱠᱚ ᱡᱟᱦᱟᱸᱭ ᱫᱚ ᱡᱤᱵᱚᱱ ᱵᱤᱜᱽᱜᱟᱱ ᱥᱮ ᱞᱟᱭᱤᱯᱷ ᱥᱟᱭᱮᱱᱥ ᱤᱫᱤ ᱠᱟᱛᱮ ᱯᱟᱲᱦᱟᱣ ᱨᱮᱱᱟᱜ ᱡᱟᱦᱟᱸ ᱡᱩᱫᱤ ᱟᱯᱮᱭᱟᱜ ᱚᱱᱠᱟᱱᱟᱜ ᱦᱤᱫᱤᱡ ᱛᱟᱦᱮᱱᱟ, ᱠᱤᱱᱛᱩ ᱱᱚᱣᱟ ᱠᱚ ᱰᱤᱠᱥᱱᱟᱨᱤ ᱯᱟᱲᱦᱟᱣ ᱞᱮᱠᱷᱟᱱ ᱯᱮ ᱟᱯᱮ ᱡᱚᱛᱷᱟᱛ ᱢᱮᱱᱮᱫ ᱯᱮ ᱵᱟᱰᱟᱭ ᱫᱟᱲᱮᱭᱟᱜᱼᱟ᱾ ᱛᱚ ᱪᱚᱞᱚ ᱛᱚᱵᱮ ᱛᱮᱦᱮᱧ ᱱᱚᱰᱮ ᱠᱚᱛᱚᱠ ᱜᱩᱞᱟᱹ ᱵᱚᱱ ᱧᱮᱞᱟ, 20 ᱜᱚᱴᱟᱝ ᱱᱚᱝᱠᱟᱱᱟᱜ ᱟᱹᱲᱟᱹ ᱢᱩᱨᱟᱹᱭ, ᱡᱟᱦᱟᱸ ᱫᱚ ᱟᱯᱮᱭᱟᱜ ᱯᱟᱲᱦᱟᱜ ᱨᱮ ᱟᱹᱰᱤ ᱜᱚᱲᱚ ᱯᱮ ᱧᱟᱢ ᱫᱟᱲᱮᱭᱟᱜᱼᱟ᱾ ᱪᱚᱞᱚ ᱛᱚᱵᱮ ᱯᱳᱭᱞᱳ ᱨᱮᱵᱚᱱ ᱧᱮᱞ ᱞᱮᱜᱮ ᱡᱮ ᱱᱮᱠ ᱢᱟᱱᱮ ᱜᱷᱟᱲ, ᱥᱟᱱᱛᱟᱲ ᱛᱮ ᱪᱮᱫ ᱞᱟᱹᱭ ᱫᱟᱠᱚ? ᱡᱮ ᱦᱚᱴᱚᱜ᱾ ᱤᱱᱟᱹ ᱯᱚᱨᱮ ᱵᱚᱱ ᱧᱮᱞ ᱮᱫᱟ ᱱᱟᱨᱵᱷ, ᱥᱱᱟᱭᱩ, ᱥᱟᱱᱛᱟᱲ ᱛᱮᱫᱚ ᱦᱩᱭᱩᱜ ᱠᱟᱱᱟ ᱱᱟᱨᱵᱷ ᱜᱮᱠᱚ ᱢᱮᱛᱟᱜ ᱠᱟᱱᱟ᱾ ᱱᱤᱭᱩᱠᱞᱤᱭᱟᱥ, ᱵᱟᱝᱞᱟ ᱛᱮᱫᱚ ᱱᱤᱭᱩᱠᱞᱤᱭᱟᱥ ᱟᱨ ᱥᱟᱱᱛᱟᱲ ᱛᱮᱦᱚᱸ ᱱᱤᱭᱩᱠᱞᱤᱭᱟᱥ ᱜᱮ, ᱱᱚᱣᱟ ᱫᱚ ᱠᱳᱱᱳ ᱟᱹᱨᱩ ᱯᱷᱮᱨᱟᱣ ᱵᱟᱹᱱᱩᱜ ᱟᱠᱟᱫᱟ᱾ ᱤᱱᱟᱹ ᱯᱚᱨᱮ ᱦᱩᱭᱩᱜ ᱠᱟᱱᱟ ᱱᱳᱡᱽ, ᱵᱟᱝᱞᱟ ᱛᱮᱫᱚ ᱱᱟᱠ, ᱥᱟᱱᱛᱟᱲ ᱛᱮᱫᱚ ᱢᱩ᱾ ᱚᱨᱜᱟᱱ, ᱵᱟᱝᱞᱟ ᱛᱮᱫᱚ ᱦᱩᱭᱩᱜ ᱠᱟᱱᱟ ᱚᱝᱥᱚ, ᱥᱟᱱᱛᱟᱲ ᱛᱮᱫᱚ ᱦᱩᱭᱩᱜ ᱠᱟᱱᱟ ᱦᱚᱲᱢᱚ ᱦᱤᱸᱥ᱾ ᱚᱨᱤᱡᱤᱱ, ᱵᱟᱝᱞᱟ ᱛᱮᱫᱚ ᱦᱩᱭᱩᱜ ᱠᱟᱱᱟ ᱩৎᱥᱚ ᱵᱟ ᱩৎᱯᱚᱛᱛᱤ, ᱥᱟᱱᱛᱟᱲ ᱛᱮᱫᱚ ᱦᱩᱭᱩᱜ ᱠᱟᱱᱟ ᱟᱹᱛ᱾ ᱤᱱᱟᱹ ᱯᱚᱨᱮ ᱢᱮᱱᱟᱜ ᱟᱠᱟᱫᱟ ᱯᱞᱟᱢ, ᱵᱟᱝᱞᱟ ᱛᱮᱫᱚ ᱛᱟᱞᱩ, ᱥᱟᱱᱛᱟᱲ ᱛᱮᱫᱚ ᱛᱟᱞᱠᱷᱟ᱾ ᱤᱝᱨᱮᱡᱤ ᱛᱮ ᱦᱮᱱᱟᱜ ᱟᱠᱟᱫᱟ ᱯᱟᱨᱟᱥᱤᱴ, ᱵᱟᱝᱞᱟ ᱛᱮᱫᱚ ᱯᱚᱨᱚᱡᱤᱵᱤ, ᱟᱨ ᱥᱟᱱᱛᱟᱲᱤ ᱫᱚ ᱟᱞᱟᱠ ᱡᱤᱣᱤ᱾ ᱤᱱᱟᱹ ᱯᱚᱨᱮ ᱯᱷᱞᱳᱭᱮᱢ, ᱵᱟᱝᱞᱟ ᱛᱮ ᱯᱷᱞᱳᱭᱮᱢ, ᱥᱟᱱᱛᱟᱲᱤ ᱛᱮ ᱯᱷᱞᱳᱭᱮᱢ᱾ ᱱᱚᱣᱟ ᱫᱚ ᱠᱳᱱᱳ ᱟᱹᱨᱩ ᱯᱷᱮᱨᱟᱣ ᱥᱮ ᱯᱚᱨᱤᱵᱚᱨᱛᱚᱱ ᱵᱟᱹᱱᱩᱜ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱯᱷᱳᱴᱳᱥᱤᱱᱛᱷᱮᱥᱤᱥ, ᱵᱟᱝᱞᱟ ᱛᱮᱠᱚ ᱢᱮᱛᱟᱜ ᱠᱟᱱᱟ ᱥᱟᱞᱳᱠ ᱥᱚᱝᱥᱞᱮᱥ, ᱟᱨ ᱥᱟᱱᱛᱟᱲᱤ ᱛᱮᱠᱚ ᱢᱮᱛᱟᱜ ᱠᱟᱱᱟ ᱛᱟᱨᱟᱥ ᱤᱥᱤᱱ᱾ ᱤᱱᱟᱹ ᱯᱚᱨᱮ ᱢᱮᱱᱟᱜ ᱟᱠᱟᱫᱟ ᱯᱞᱟᱱᱴ, ᱵᱟᱝᱞᱟ ᱛᱮ ᱦᱩᱭᱩᱜ ᱠᱟᱱᱟ ᱩᱫᱽᱵᱷᱤᱫ, ᱥᱟᱱᱛᱟᱲ ᱛᱮ ᱫᱟᱨᱮ ᱱᱟᱹᱲᱤ ᱥᱮ ᱚᱛᱢᱚᱱ᱾ ᱤᱱᱟᱹ ᱯᱚᱨᱮ ᱢᱮᱱᱟᱜ ᱟᱠᱟᱫᱟ ᱯᱨᱳᱴᱤᱱ, ᱵᱟᱝᱞᱟ ᱛᱮᱦᱚᱸ ᱯᱨᱳᱴᱤᱱ, ᱥᱟᱱᱛᱟᱲ ᱛᱮᱦᱚᱸ ᱯᱨᱳᱴᱤᱱ᱾ ᱱᱚᱣᱟ ᱨᱮᱱᱟᱜ ᱠᱳᱱᱳ ᱟᱹᱨᱩ ᱯᱷᱮᱨᱟᱣ ᱥᱮ ᱯᱚᱨᱤᱵᱚᱨᱛᱚᱱ ᱵᱟᱹᱱᱩᱜ ᱟᱠᱟᱫᱟ᱾ ᱤᱱᱟᱹ ᱯᱚᱨᱮ ᱵᱚᱱ ᱧᱮᱞᱟ ᱨᱮᱴᱤᱱᱟ, ᱵᱟᱝᱞᱟ ᱛᱮᱦᱚᱸ ᱨᱮᱴᱤᱱᱟ, ᱥᱟᱱᱛᱟᱲ ᱛᱮᱦᱚᱸ ᱨᱮᱴᱤᱱᱟ᱾ ᱱᱚᱣᱟ ᱨᱮᱱᱟᱜ ᱠᱳᱱᱳ ᱟᱹᱨᱩ ᱯᱷᱮᱨᱟᱣ ᱥᱮ ᱯᱚᱨᱤᱵᱚᱨᱛᱚᱱ ᱵᱟᱝ ᱠᱟᱱᱟ, ᱚᱱᱟᱜᱮ᱾ ᱤᱱᱟᱹ ᱯᱚᱨᱮ ᱢᱮᱱᱟᱜ ᱫᱚ ᱨᱩᱴ, ᱵᱟᱝᱞᱟ ᱛᱮ ᱢᱩᱞ, ᱥᱟᱱᱛᱟᱲᱤ ᱛᱮ ᱨᱮᱦᱮᱫ᱾ ᱥᱳᱞᱰᱟᱨ, ᱵᱟᱝᱞᱟ ᱛᱮ ᱠᱟᱸᱫᱷ, ᱥᱟᱱᱛᱟᱲᱤ ᱛᱮ ᱫᱟᱹᱵᱤ᱾ ᱥᱠᱤᱱ, ᱵᱟᱝᱞᱟ ᱛᱮ ᱛᱚᱠ ᱵᱟ ᱪᱟᱢᱲᱟ, ᱥᱟᱱᱛᱟᱲᱤ ᱛᱮ ᱵᱟᱠᱞᱟ᱾ ᱥᱠᱩᱞ, ᱠᱷᱩᱞᱤ, ᱥᱟᱱᱛᱟᱲᱤ ᱛᱮ ᱵᱚᱦᱚᱜ ᱠᱷᱟᱹᱯᱨᱤ᱾ ᱴᱤᱥᱩ, ᱵᱟᱝᱞᱟ ᱛᱮᱫᱚ ᱠᱚᱞᱟ, ᱥᱟᱱᱛᱟᱲ ᱫᱚ ᱴᱤᱥᱩ ᱜᱮ᱾ ᱴᱩᱛᱷ, ᱫᱟᱸᱛ ᱟᱨ ᱰᱟᱴᱟ᱾ ᱴᱟᱝ, ᱡᱤᱦᱟ, ᱥᱟᱱᱛᱟᱲ ᱛᱮ ᱟᱞᱟᱝ᱾ ᱛᱚ ᱛᱮᱦᱮᱧ ᱡᱟᱦᱟᱸ ᱱᱚᱰᱮ ᱵᱚᱱ ᱜᱟᱞᱢᱟᱨᱟᱣ ᱠᱮᱫᱟ, ᱱᱚᱣᱟ ᱠᱚᱜᱮ ᱛᱟᱦᱮᱸ ᱠᱟᱱᱟ᱾ ᱮᱨᱯᱚᱨᱮ ᱯᱚᱨᱚᱵᱚᱨᱛᱤ ᱠᱷᱮᱛᱨᱮ ᱨᱮ ᱟᱨᱚ 20 ᱜᱚᱴᱟᱝ ᱱᱚᱝᱠᱟᱱᱟᱜ ᱰᱤᱠᱥᱱᱟᱨᱤ ᱥᱟᱱᱛᱟᱲᱤ, ᱵᱟᱝᱞᱟ ᱟᱨ ᱤᱝᱞᱤᱥ, ᱱᱚᱣᱟ ᱠᱚ ᱯᱟᱲᱦᱟᱜ ᱛᱟᱵᱚᱱ ᱯᱮ, ᱡᱟᱛᱮ ᱟᱯᱮᱭᱟᱜ ᱯᱚᱨᱚᱵᱚᱨᱛᱤ ᱠᱷᱮᱛᱨᱮ ᱟᱯᱮ ᱱᱚᱣᱟ ᱯᱟᱲᱦᱟᱣ ᱠᱟᱛᱮ ᱱᱚᱝᱠᱟᱱᱟᱜ ᱵᱷᱤᱰᱤᱭᱳ ᱫᱤᱱ ᱦᱤᱞᱳᱜ ᱟᱯᱮ ᱠᱚ ᱥᱟᱢᱟᱝ ᱨᱮ ᱟᱹᱜᱩ ᱦᱩᱭᱩᱜᱼᱟ᱾ ᱟᱨ ᱱᱚᱝᱠᱟ ᱠᱟᱛᱮ ᱱᱚᱣᱟ ᱠᱚ ᱯᱟᱲᱦᱟᱜ ᱛᱟᱵᱚᱱ ᱯᱮ ᱟᱨ ᱱᱚᱝᱠᱟ ᱞᱮᱱ ᱜᱚᱲᱚ ᱯᱮ ᱧᱟᱢᱟ᱾ ᱢᱟ ᱮᱱᱠᱷᱟᱱ ᱛᱮᱦᱮᱧ ᱱᱚᱰᱮ ᱜᱮ ᱢᱩᱪᱟᱹᱫᱚᱜ ᱠᱟᱱᱟ᱾